ᱡᱚᱦᱟᱨ ᱜᱮ ᱥᱟᱱᱟᱢ ᱠᱚ᱾ ᱡᱚᱦᱟᱨ ᱜᱮ᱾ ᱟᱹᱰᱤ ᱢᱟᱨᱟᱝ ᱠᱟᱛᱷᱟ ᱩᱭᱦᱟᱹᱨ ᱟᱹᱪᱩᱨ ᱟᱛᱮᱫ ᱦᱟᱸᱜ ᱱᱚᱣᱟ ᱵᱷᱤᱰᱤᱭᱳ ᱵᱮᱱᱟᱣ ᱦᱩᱭᱩᱜ ᱠᱟᱱᱟ᱾ ᱦᱳᱭ, ᱦᱳᱭ᱾ ᱢᱟᱱᱮ ᱱᱚᱣᱟ ᱵᱷᱤᱰᱤᱭᱳ ᱫᱚ ᱥᱯᱮᱥᱟᱞᱤ ᱢᱟᱱᱮ ᱜᱟᱨᱰᱤᱭᱟᱱ ᱠᱚ ᱵᱟᱠᱷᱨᱟ, ᱦᱳᱭ, ᱡᱟᱦᱟᱸᱭ ᱠᱚᱠᱚ ᱜᱤᱫᱽᱨᱟᱹ ᱟᱯᱟᱛ ᱟᱠᱟᱱᱟ, ᱥᱮ ᱵᱟᱝ? ᱟᱹᱞᱤᱧ ᱫᱚ ᱦᱟᱸᱜ ᱜᱟᱨᱰᱤᱭᱟᱱ ᱞᱮᱠᱟ ᱛᱮᱜᱮ ᱱᱤᱛ ᱫᱚ ᱦᱟᱸᱜ ᱜᱟᱨᱰᱤᱭᱟᱱ, ᱟᱹᱞᱤᱧ ᱨᱮᱱ ᱵᱟᱨᱭᱟ ᱜᱤᱫᱽᱨᱟᱹ ᱢᱮᱱᱟᱜ ᱠᱤᱱᱟ, ᱦᱳᱭ᱾ ᱢᱤᱫᱴᱟᱝ ᱠᱩᱲᱤ ᱜᱤᱫᱽᱨᱟᱹ, ᱢᱤᱫᱴᱟᱝ ᱠᱚᱲᱟ ᱜᱤᱫᱽᱨᱟᱹ᱾ ᱱᱤᱛ ᱫᱚ ᱦᱟᱸᱜ ᱩᱱᱠᱤᱱ ᱜᱤᱫᱽᱨᱟᱹ ᱨᱮᱱ ᱟᱹᱞᱤᱧ ᱫᱚ ᱜᱟᱨᱰᱤᱭᱟᱱ ᱠᱟᱱᱟᱞᱤᱧ᱾ ᱜᱟᱨᱰᱤᱭᱟᱱ ᱠᱟᱱᱟᱞᱤᱧ᱾ ᱚᱱᱠᱟ ᱜᱮ ᱟᱹᱰᱤ ᱜᱟᱱ ᱦᱟᱸᱜ ᱜᱤᱫᱽᱨᱟᱹ ᱠᱚ ᱢᱮᱱᱟᱜ ᱠᱚ ᱛᱟᱵᱚᱱᱟ᱾ ᱛᱚ ᱩᱱᱠᱩ ᱠᱚ ᱵᱟᱠᱷᱨᱟ, ᱢᱟᱱᱮ ᱡᱟᱦᱟᱸᱭ ᱠᱚᱠᱚ ᱵᱩᱡᱷᱟᱹᱣ ᱟᱠᱟᱱᱟ ᱩᱱᱠᱩ ᱫᱚᱵᱚᱱ ᱴᱷᱤᱠ ᱜᱮᱭᱟ᱾ ᱡᱟᱦᱟᱸᱭ ᱠᱚ ᱜᱤᱫᱽᱨᱟᱹ ᱠᱚᱵᱚᱱ ᱚᱞ ᱯᱟᱲᱦᱟᱣ ᱦᱚᱪᱚᱭᱮᱫ ᱠᱚᱣᱟ, ᱡᱟᱦᱟᱱ ᱥᱠᱩᱞ ᱨᱮᱜᱮ ᱦᱩᱭᱮᱱ, ᱢᱟᱱᱮ ᱢᱚᱴᱟᱢᱩᱴᱤ ᱵᱚᱱ ᱚᱞ ᱯᱟᱲᱦᱟᱣ ᱦᱚᱪᱚᱭᱮᱫ ᱠᱚᱣᱟ, ᱛᱚᱵᱮ ᱫᱚ ᱴᱷᱤᱠ ᱜᱮᱭᱟ᱾ ᱢᱮᱱᱠᱷᱟᱱ ᱠᱟᱛᱷᱟ ᱫᱚ ᱱᱚᱜᱼᱚᱭ ᱱᱚᱰᱮ ᱨᱟᱠᱟᱵ ᱠᱟᱱᱟ, ᱢᱮᱱᱠᱷᱟᱱ ᱱᱤᱛᱚᱜ ᱦᱚᱸ ᱟᱹᱰᱤ ᱜᱟᱱ ᱜᱟᱨᱰᱤᱭᱟᱱ ᱢᱮᱱᱟᱜ ᱠᱚ ᱛᱟᱵᱚᱱᱟ, ᱱᱤᱛᱚᱜ ᱦᱚᱸ ᱜᱤᱫᱽᱨᱟᱹ ᱠᱚᱫᱚ ᱚᱞ ᱯᱟᱲᱦᱟᱣ ᱥᱮᱱ ᱜᱮ ᱵᱟᱠᱚ ᱢᱚᱱᱮ ᱦᱚᱪᱚᱭᱮᱫ ᱠᱚᱣᱟ᱾ ᱦᱮᱸ᱾ ᱟᱹᱰᱤ ᱫᱩᱠ ᱤᱧ ᱵᱩᱡᱷᱟᱹᱣᱟ᱾ ᱟᱹᱰᱤ ᱫᱩᱠ᱾ ᱱᱚᱜᱼᱚᱭ ᱱᱚᱣᱟ ᱟᱹᱰᱤ ᱫᱩᱠ ᱤᱧ ᱵᱩᱡᱷᱟᱹᱣᱟ᱾ ᱤᱧ ᱢᱟ ᱛᱤᱥ ᱨᱮᱦᱚᱸ ᱚᱱᱟ ᱞᱟᱭᱤᱱ ᱛᱮᱢᱟ ᱵᱟᱹᱧ ᱥᱮᱱᱚᱜᱼᱟ, ᱢᱮᱱᱠᱷᱟᱱ ᱦᱮᱱᱟᱜ ᱠᱚᱣᱟ᱾ ᱟᱹᱛᱩ ᱫᱤᱥᱚᱢ ᱨᱮᱱᱟᱜ ᱠᱟᱛᱷᱟ ᱱᱚᱣᱟ ᱫᱚ ᱦᱟᱸᱜ ᱨᱚᱯᱚᱲ ᱦᱩᱭᱩᱜ ᱠᱟᱱᱟ᱾ ᱟᱹᱛᱩ ᱫᱤᱥᱚᱢ ᱨᱮ ᱢᱮᱱᱟᱜ ᱠᱚᱣᱟ, ᱢᱮᱫ ᱛᱮ ᱧᱮᱞ ᱦᱩᱭ ᱟᱠᱟᱱᱟ᱾ ᱟᱹᱰᱤ ᱜᱟᱱ ᱢᱮᱱᱟᱜ ᱠᱚᱣᱟ᱾ ᱥᱤᱪᱩᱭᱮᱥᱚᱱ ᱱᱚᱝᱠᱟᱜᱼᱟ, ᱵᱟᱵᱟ ᱢᱮᱱᱟᱭᱟ ᱚᱠᱟᱨᱮ? ᱛᱟᱢᱤᱞᱱᱟᱰᱩ ᱨᱮ᱾ ᱛᱟᱢᱤᱞᱱᱟᱰᱩ ᱨᱮ᱾ ᱵᱟᱵᱟ ᱢᱮᱱᱟᱭᱟ ᱛᱟᱢᱤᱞᱱᱟᱰᱩ ᱨᱮ, ᱵᱟᱹᱦᱩ ᱢᱮᱱᱟᱭᱟ ᱚᱠᱟᱨᱮ? ᱟᱭᱳ ᱢᱮᱱᱟᱭᱟ ᱚᱠᱟᱨᱮ? ᱤᱴᱟᱹ ᱵᱷᱟᱹᱴᱤ ᱨᱮ, ᱱᱟᱢᱟᱞ ᱨᱮ᱾ ᱤᱴᱟᱹ ᱵᱷᱟᱹᱴᱤ ᱨᱮ᱾ ᱵᱟᱵᱟ ᱛᱟᱢᱤᱞᱱᱟᱰᱩ ᱨᱮ, ᱟᱭᱳ ᱫᱚ ᱦᱩᱭᱩᱜ ᱠᱟᱱᱟᱭ ᱤᱴᱟᱹ ᱵᱷᱟᱹᱴᱤ ᱨᱮ᱾ ᱜᱤᱫᱽᱨᱟᱹ ᱚᱠᱚᱭ ᱴᱷᱮᱡ? ᱜᱚᱲᱚᱢ ᱦᱟᱲᱟᱢ ᱴᱷᱮᱡ᱾ ᱜᱚᱲᱚᱢ ᱵᱩᱰᱷᱤ, ᱜᱚᱲᱚᱢ ᱜᱤᱫᱽᱨᱟᱹ ᱫᱚ ᱜᱚᱲᱚᱢ ᱦᱟᱲᱟᱢ ᱟᱨ ᱜᱚᱲᱚᱢ ᱵᱩᱰᱷᱤ ᱴᱷᱮᱡ᱾ ᱜᱚᱲᱚᱢ ᱦᱟᱲᱟᱢ ᱟᱨ ᱜᱚᱲᱚᱢ ᱵᱩᱰᱷᱤ ᱢᱟ ᱥᱮᱫᱟᱭ ᱡᱟᱦᱟᱸ ᱠᱤᱱ ᱚᱞ ᱟᱠᱟᱱᱟ, ᱚᱱᱟ ᱢᱟ ᱡᱷᱚᱛᱚ ᱦᱚᱲ ᱵᱚᱱ ᱵᱟᱰᱟᱭᱟ᱾ ᱛᱚ ᱱᱩᱠᱩ ᱜᱤᱫᱽᱨᱟᱹ ᱫᱚ ᱪᱮᱫ ᱠᱚ ᱪᱤᱠᱟᱹᱭᱟ? ᱱᱩᱠᱩᱣᱟᱜ ᱵᱷᱚᱵᱤᱥᱥᱚᱛ ᱪᱮᱫ ᱪᱤᱠᱟᱹᱜᱼᱟ? ᱪᱮᱫ ᱪᱤᱠᱟᱹᱜᱼᱟ ᱵᱷᱚᱵᱤᱥᱥᱚᱛ? ᱚᱱᱟ ᱠᱟᱛᱷᱟ ᱩᱭᱦᱟᱹᱨ ᱟᱹᱪᱩᱨ ᱛᱟᱵᱚᱱ ᱯᱮ᱾ ᱟᱫᱚ ᱢᱟᱨᱟᱝ ᱠᱟᱛᱮᱫ ᱫᱚ ᱡᱚᱠᱷᱚᱱ ᱜᱤᱫᱽᱨᱟᱹ ᱦᱚᱸ ᱤᱴᱟᱹ ᱵᱷᱟᱹᱴᱤ ᱪᱟᱞᱟᱣ ᱮᱱᱟᱭ, ᱵᱟᱠᱷᱟᱡ ᱛᱟᱢᱤᱞᱱᱟᱰᱩ ᱪᱟᱞᱟᱜ, ᱟᱫᱚᱢ ᱞᱟᱹᱭᱟ ᱪᱮᱫ ᱜᱤᱫᱽᱨᱟᱹᱢ ᱫᱚᱥᱮᱭᱟ? ᱵᱟᱭ ᱯᱟᱲᱦᱟᱣ ᱞᱮᱱᱟᱭ ᱯᱩᱨᱟᱹ ᱥᱠᱩᱞ ᱨᱤᱧ ᱵᱷᱩᱨᱛᱤ ᱱᱚᱜᱼᱚᱭ ᱞᱮᱫᱮ᱾ ᱯᱟᱲᱦᱟᱣ ᱢᱟ ᱵᱟᱢ ᱫᱟᱲᱮᱭᱟᱜᱼᱟ, ᱱᱤᱛᱚᱜ ᱢᱟ ᱠᱟᱹᱢᱤ ᱫᱚᱢ ᱢᱟ ᱠᱟᱹᱢᱤ ᱢᱮ, ᱪᱤᱠᱟᱹᱜ ᱢᱮ᱾ ᱪᱤᱠᱟᱹᱭ ᱢᱮ᱾ ᱟᱫᱚ ᱚᱱᱮ ᱵᱷᱩᱨᱛᱤ ᱜᱤᱰᱤ ᱵᱷᱩᱨᱛᱤ, ᱚᱱᱠᱟ ᱫᱚ ᱵᱟᱠᱚ ᱯᱟᱲᱦᱟᱣ ᱠᱚᱣᱟ, ᱚᱱᱠᱟ ᱵᱷᱩᱨᱛᱤ ᱜᱤᱰᱤ ᱵᱷᱩᱨᱛᱤ᱾ ᱟᱢ ᱫᱚ ᱦᱟᱸᱰᱮ ᱱᱟᱢᱟᱞ ᱫᱤᱥᱚᱢ ᱨᱮ ᱵᱩᱰᱷᱟᱹ ᱵᱩᱰᱷᱤ ᱫᱚ, ᱟᱨ ᱜᱤᱫᱽᱨᱟᱹ ᱫᱚ ᱦᱤᱨᱤᱡ ᱯᱟᱹᱥᱤᱨ᱾ ᱚᱱᱠᱟ ᱵᱷᱩᱨᱛᱤ ᱜᱤᱰᱤ ᱫᱚ ᱵᱟᱭ ᱴᱷᱤᱠᱚᱜ ᱠᱟᱱᱟ᱾ ᱜᱚᱴᱟ ᱜᱮ ᱥᱠᱩᱞ ᱫᱚ ᱢᱮᱱᱟᱜᱼᱟ᱾ ᱜᱚᱴᱟ ᱜᱮ᱾ ᱜᱚᱴᱟ ᱫᱩᱱᱤᱭᱟᱹ ᱜᱮ ᱥᱠᱩᱞ ᱫᱚ ᱢᱮᱱᱟᱜ ᱠᱟᱜᱼᱟ᱾ ᱟᱹᱛᱩ ᱴᱷᱮᱱ ᱠᱷᱚᱱ, ᱵᱟᱡᱟᱨ ᱴᱷᱮᱱ ᱠᱷᱚᱱ᱾ ᱜᱚᱴᱟ ᱜᱮ᱾ ᱡᱩᱫᱤ ᱱᱟᱞᱦᱟ ᱵᱚᱱ ᱥᱮᱱᱚᱜ ᱠᱟᱱᱟ, ᱴᱷᱤᱠ ᱜᱮᱭᱟ, ᱡᱟᱦᱟᱸ ᱨᱮᱵᱚᱱ ᱥᱮᱱᱚᱜ ᱠᱟᱱᱟ, ᱚᱱᱛᱮ ᱨᱮᱵᱚᱱ ᱜᱤᱫᱽᱨᱟᱹ ᱵᱚᱱ ᱯᱟᱲᱦᱟᱣ ᱦᱚᱪᱚ ᱠᱚᱢᱟ᱾ ᱟᱵᱚ ᱠᱟᱹᱢᱤ ᱢᱟᱱᱟ ᱢᱟ ᱵᱟᱠᱚ ᱢᱟᱱᱟᱭᱮᱫᱼᱟ ᱡᱮ ᱱᱚᱰᱮ ᱟᱞᱚᱯᱮ ᱯᱟᱲᱦᱟᱣ ᱦᱚᱪᱚ ᱠᱚᱣᱟ᱾ ᱫᱷᱚᱨᱮ ᱡᱚ ᱢᱤᱫᱴᱟᱝ ᱡᱟᱭᱜᱟ ᱨᱮ ᱟᱵᱤᱱ 5 ᱥᱮᱨᱢᱟ ᱦᱮᱱᱟᱜ ᱵᱤᱱᱟ, ᱚᱱᱛᱮ ᱨᱮ ᱯᱟᱲᱦᱟᱣ ᱦᱚᱪᱚ ᱠᱚᱵᱤᱱ᱾ ᱱᱩᱠᱩ ᱡᱮ ᱪᱟᱹᱠᱨᱤ ᱫᱚ ᱪᱮᱫ ᱠᱚ ᱪᱤᱠᱟᱹᱭᱮᱫᱼᱟ? ᱵᱷᱩᱵᱮᱱᱥᱚᱨ ᱨᱮ ᱪᱟᱹᱠᱨᱤ ᱠᱟᱜᱼᱟᱭ, ᱵᱷᱩᱵᱮᱱᱥᱚᱨ ᱨᱮ ᱜᱤᱫᱽᱨᱟᱹ ᱮᱰᱢᱤᱥᱚᱱ ᱟᱠᱟᱫ᱾ ᱴᱟᱴᱠᱟᱭ ᱴᱨᱟᱱᱥᱯᱷᱟᱨ ᱮᱱᱟᱭ ᱠᱳᱞᱠᱟᱛᱟ, ᱠᱳᱞᱠᱟᱛᱟ ᱨᱮ ᱮᱰᱢᱤᱥᱚᱱ ᱠᱮᱫᱮᱭᱟ᱾ ᱴᱟᱴᱠᱟᱭ ᱴᱨᱟᱱᱥᱯᱷᱟᱨ ᱮᱱᱟᱭ ᱦᱟᱱᱟ ᱵᱚᱢᱵᱮ ᱥᱮᱫ, ᱵᱚᱢᱵᱮ ᱥᱮᱫ ᱨᱮ ᱮᱰᱢᱤᱥᱚᱱ ᱠᱮᱫᱮᱭᱟ᱾ ᱦᱮᱸ ᱥᱮ ᱵᱟᱝ? ᱜᱚᱴᱟ ᱜᱮ᱾ ᱛᱟ ᱚᱨᱛᱷᱚ ᱱᱩᱠᱩ ᱡᱟᱦᱟᱸᱭ ᱠᱚᱠᱚ ᱪᱟᱹᱠᱨᱤ ᱠᱟᱜᱼᱟ, ᱩᱱᱠᱩ ᱡᱩᱫᱤ ᱜᱚᱴᱟ ᱜᱮᱠᱚ ᱮᱰᱢᱤᱥᱚᱱ ᱫᱟᱲᱮᱭᱟᱠᱚ ᱠᱟᱱᱟ, ᱜᱚᱴᱟ ᱠᱚ ᱯᱟᱲᱦᱟᱜ ᱠᱟᱱ ᱜᱮᱭᱟ, ᱛᱚᱵᱮ ᱫᱚ ᱛᱚ ᱟᱵᱚ ᱫᱚ ᱪᱮᱫᱟᱜ ᱵᱟᱵᱚᱱ ᱫᱟᱲᱮᱭᱟᱜᱼᱟ? ᱥᱚᱨᱠᱟᱨᱤ ᱥᱠᱩᱞ ᱦᱚᱸ ᱜᱚᱴᱟ ᱜᱮ ᱢᱮᱱᱟᱜ ᱠᱟᱜᱼᱟ᱾ ᱜᱚᱴᱟ ᱜᱮ᱾ ᱡᱟᱦᱟᱸ ᱨᱮᱜᱮ ᱵᱚᱱ ᱯᱟᱲᱦᱟᱣ ᱦᱚᱪᱚ ᱫᱟᱲᱮᱭᱟᱜᱼᱟ, ᱤᱱᱟᱹᱜ ᱦᱚᱸ ᱵᱟᱵᱚᱱ ᱥᱚᱪᱮᱛᱚᱱᱚᱜ ᱠᱟᱱᱟ᱾ ᱱᱚᱣᱟ ᱢᱟ ᱢᱤᱫᱴᱟᱝ ᱦᱩᱭᱱᱟ, ᱟᱭᱳ ᱵᱟᱵᱟ ᱦᱤᱨᱤᱡ ᱯᱟᱹᱥᱤᱨ, ᱜᱤᱫᱽᱨᱟᱹ ᱯᱤᱫᱽᱨᱟᱹ ᱦᱚᱸ ᱟᱫᱚ ᱠᱚ ᱦᱤᱨᱤᱡ ᱯᱟᱹᱥᱤᱨᱚᱜᱼᱟ, ᱚᱞ ᱯᱟᱲᱦᱟᱣ ᱨᱮ ᱢᱚᱱᱮ ᱵᱟᱠᱚ ᱮᱢᱟ, ᱟᱫᱚ ᱢᱩᱪᱟᱹᱫ ᱨᱮ ᱩᱱᱤ ᱥᱟᱞᱟᱜ ᱜᱮᱢ ᱛᱟᱯᱟᱢᱟ᱾ ᱱᱚᱣᱟ ᱢᱤᱫᱴᱟᱝ ᱠᱟᱛᱷᱟ᱾ ᱟᱨ ᱢᱤᱫᱴᱟᱝ ᱠᱟᱛᱷᱟ ᱦᱩᱭᱩᱜ ᱠᱟᱱᱟ, ᱡᱟᱦᱟᱱᱟᱜ ᱡᱩᱫᱤ ᱪᱤᱠᱟᱹ ᱥᱟᱱᱟᱭᱮᱫ ᱢᱮᱭᱟ, ᱟᱹᱰᱤ ᱵᱷᱟᱹᱜᱤ ᱠᱟᱛᱷᱟ ᱠᱟᱱᱟ ᱱᱚᱜᱼᱚ ᱱᱚᱣᱟ ᱫᱚ᱾ ᱰᱟᱺᱜᱩᱣᱟᱹ ᱠᱚ ᱡᱟᱦᱟᱸᱭ ᱠᱚ ᱢᱮᱱᱟᱜ ᱯᱮᱭᱟ, ᱰᱟᱺᱜᱩᱣᱟᱹ, ᱱᱚᱣᱟ ᱢᱟ ᱜᱟᱨᱰᱤᱭᱟᱱ ᱠᱚ ᱵᱟᱠᱷᱨᱟ ᱞᱤᱧ ᱞᱟᱹᱭ ᱠᱮᱜᱼᱟ᱾ ᱰᱟᱺᱜᱩᱣᱟᱹ ᱡᱟᱦᱟᱸᱭ ᱠᱚ ᱢᱮᱱᱟᱜ ᱯᱮᱭᱟ, ᱯᱷᱤᱭᱩᱪᱟᱨ ᱨᱮ ᱚᱱᱠᱟᱱ ᱠᱟᱹᱢᱤ ᱟᱞᱚᱯᱮ ᱠᱟᱹᱢᱤᱭᱟ᱾ ᱡᱟᱦᱟᱸ ᱛᱤᱱᱟᱹᱜ ᱪᱤᱠᱟᱹ ᱥᱟᱱᱟᱭᱮᱫ ᱢᱮᱭᱟ, ᱡᱟᱦᱟᱸ ᱛᱤᱱᱟᱹᱜ ᱡᱤᱱᱤᱥ ᱠᱚ ᱠᱤᱨᱤᱧ ᱥᱟᱱᱟᱭᱮᱫ ᱢᱮᱭᱟ, ᱢᱟᱱᱮ ᱰᱟᱺᱜᱩᱣᱟᱹ ᱵᱷᱳᱨ ᱨᱮ ᱪᱷᱤᱸᱰᱟᱹᱣ ᱠᱟᱜ ᱛᱟᱢ ᱚᱱᱟ ᱠᱟᱹᱢᱤ ᱫᱚ᱾ ᱯᱩᱨᱟᱹ ᱪᱷᱤᱸᱰᱟᱹᱣ ᱠᱟᱜ ᱢᱮ᱾ ᱵᱟᱠᱷᱟᱡ ᱮᱢ ᱨᱟᱜ ᱜᱚᱡ ᱩᱛᱟᱹᱨᱚᱜᱼᱟ᱾ ᱟᱹᱞᱤᱧ ᱡᱟᱦᱟᱸ ᱞᱤᱧ ᱢᱟᱱᱮ ᱨᱤᱭᱮᱞᱟᱭᱤᱡ ᱮᱜᱼᱟ, ᱚᱱᱟ ᱠᱚᱞᱤᱧ ᱞᱟᱹᱭᱮᱜᱼᱟ᱾ ᱟᱹᱞᱤᱧᱟᱜ ᱥᱤᱪᱩᱭᱮᱥᱚᱱ, ᱢᱟᱱᱮ ᱰᱟᱺᱜᱩᱣᱟᱹ ᱵᱷᱳᱨ ᱨᱮ ᱵᱟᱭᱤᱠ ᱠᱤᱨᱤᱧ ᱥᱟᱱᱟᱭᱮᱫ ᱢᱮᱭᱟ, ᱵᱟᱭᱤᱠ ᱠᱤᱨᱤᱧ ᱢᱮ᱾ ᱠᱤᱥᱛᱤ ᱛᱮ ᱦᱩᱭᱮᱱ, ᱢᱤᱥᱛᱤ ᱛᱮ ᱦᱩᱭᱮᱱ, ᱠᱤᱨᱤᱧ ᱢᱮ᱾ ᱟᱪᱪᱷᱟ, ᱵᱟᱯᱞᱟ ᱵᱟᱲᱟ ᱛᱮ ᱚᱱᱟ ᱠᱤᱥᱛᱤ ᱪᱟᱵᱟᱜ ᱛᱟᱢᱟ᱾ ᱡᱩᱫᱤ ᱜᱟᱹᱰᱤ ᱢᱚᱴᱚᱨ ᱢᱟᱨᱟᱝ ᱟᱜ ᱠᱚ ᱠᱤᱨᱤᱧ ᱥᱟᱱᱟᱭᱮᱫ ᱢᱮᱭᱟ, ᱠᱟᱨ ᱠᱚ, ᱚᱱᱟ ᱠᱚᱦᱚᱸ ᱠᱤᱨᱤᱧ ᱢᱮ, ᱠᱤᱥᱛᱤ ᱢᱤᱥᱛᱤ ᱡᱟᱦᱟᱸ ᱞᱮᱠᱟ ᱨᱮᱜᱮ ᱮᱢ ᱢᱮ᱾ ᱢᱮᱱᱠᱷᱟᱱ ᱡᱩᱫᱤ ᱢᱤᱫ ᱫᱷᱟᱣ ᱵᱟᱯᱞᱟ ᱠᱟᱱᱟ, ᱱᱚᱣᱟ ᱠᱚᱫᱚ ᱦᱤᱲᱤᱧ ᱦᱟᱛᱟᱲ ᱢᱮ᱾ ᱦᱳᱭ᱾ ᱱᱚᱣᱟ ᱠᱚᱫᱚ ᱦᱤᱲᱤᱧ ᱦᱟᱛᱟᱲ ᱢᱮ᱾ ᱢᱤᱫ ᱦᱚᱲᱮᱢ ᱛᱟᱦᱮᱸ ᱠᱟᱱᱟᱢ, ᱵᱟᱨ ᱦᱚᱲᱮᱱᱟ, ᱩᱱ ᱡᱚᱠᱷᱟᱡ ᱫᱚ ᱯᱩᱭᱥᱟᱹ ᱵᱟᱧᱪᱟᱣ ᱵᱟᱠᱷᱨᱟ ᱪᱮᱥᱴᱟᱭ ᱢᱮ, ᱥᱮ ᱵᱟᱝᱟ? ᱯᱩᱭᱥᱟᱹ ᱵᱟᱧᱪᱟᱣ᱾ ᱵᱷᱚᱵᱤᱥᱥᱚᱛ ᱵᱟᱠᱷᱨᱟ ᱯᱩᱭᱥᱟᱹ ᱵᱟᱧᱪᱟᱣ ᱠᱷᱟᱱ ᱯᱷᱤᱭᱩᱪᱟᱨ ᱨᱮ ᱠᱟᱹᱢᱤ ᱨᱮ ᱞᱟᱜᱟᱜᱼᱟ᱾ ᱤᱱᱟᱹ ᱯᱚᱨᱮ 1 ᱥᱮᱨᱢᱟ 2 ᱵᱚᱪᱷᱚᱨ ᱯᱚᱨᱮ ᱱᱤᱛᱟᱜ ᱡᱟᱦᱟᱸ ᱴᱨᱮᱱᱰᱤᱝ ᱪᱟᱹᱞᱩ ᱟᱠᱟᱱᱟ, ᱵᱟᱯᱞᱟ ᱛᱟᱭᱚᱢ 1 ᱵᱚᱪᱷᱚᱨ ᱵᱟᱠᱷᱟᱡ 2 ᱵᱚᱪᱷᱚᱨ ᱵᱷᱤᱛᱨᱤ ᱨᱮ, ᱢᱟᱱᱮ ᱵᱷᱤᱛᱨᱤ ᱨᱮᱜᱮ ᱢᱮᱠᱥᱤᱢᱟᱢ ᱦᱚᱲ ᱨᱮᱱ ᱜᱤᱫᱽᱨᱟᱹ ᱫᱚᱠᱚ ᱦᱩᱭᱩᱜ ᱠᱟᱱᱟ᱾ ᱦᱳᱭ᱾ ᱥᱮ ᱜᱤᱫᱽᱨᱟᱹ ᱦᱩᱭᱮᱱ ᱯᱚᱨᱮ ᱜᱤᱫᱽᱨᱟᱹ ᱟᱯᱟᱛᱮᱢ ᱵᱮᱱᱟᱣᱮᱱᱟ, ᱜᱤᱫᱽᱨᱟᱹ ᱮᱸᱜᱟᱛ ᱟᱯᱟᱛ ᱵᱤᱱ ᱵᱮᱱᱟᱣᱮᱱᱟ, ᱤᱱᱟᱹ ᱛᱟᱭᱚᱢ ᱢᱟ ᱩᱱᱠᱤᱱᱟᱜ ᱮᱡᱩᱠᱮᱥᱚᱱ ᱥᱤᱥᱴᱮᱢ ᱯᱟᱹᱪᱷᱞᱟᱹ ᱨᱮᱵᱤᱱ ᱪᱷᱩᱴᱟᱹᱜᱼᱟ᱾ ᱩᱱᱠᱤᱱ ᱚᱠᱟ ᱥᱠᱩᱞ ᱨᱮᱠᱤᱱ ᱚᱞᱚᱜᱼᱟ, ᱩᱱᱤ ᱜᱤᱫᱽᱨᱟᱹ ᱚᱠᱟ ᱥᱠᱩᱞ ᱨᱮ, ᱵᱮᱥ ᱥᱠᱩᱞ, ᱵᱟᱹᱲᱤᱡ ᱥᱠᱩᱞ, ᱥᱠᱩᱞ ᱯᱟᱹᱪᱷᱞᱟᱹ ᱨᱮ ᱯᱩᱭᱥᱟᱹ ᱠᱷᱚᱨᱪᱚ᱾ ᱟᱨ ᱡᱩᱫᱤ ᱩᱱᱤ, ᱦᱮᱸ᱾ ᱯᱩᱭᱞᱩ ᱠᱷᱚᱱ ᱡᱩᱫᱤ ᱵᱟᱢ ᱯᱩᱸᱡᱤ ᱡᱟᱣᱨᱟᱭᱟ, ᱛᱚᱵᱮ ᱪᱤᱠᱟᱹᱛᱮ, ᱢᱟᱱᱮ, ᱩᱱᱤᱭᱟᱜ ᱵᱷᱚᱵᱤᱥᱥᱚᱛ ᱪᱤᱠᱟᱹᱛᱮ? ᱵᱷᱚᱵᱤᱥᱥᱚᱛ ᱪᱤᱠᱟᱹᱛᱮ ᱜᱟᱱᱚᱜᱼᱟ? ᱟᱨ ᱩᱱ ᱡᱚᱠᱷᱟᱡ ᱥᱠᱩᱞ ᱨᱮ ᱟᱫᱚ ᱡᱩᱫᱤ ᱱᱟᱛᱮ ᱯᱩᱸᱡᱤ ᱛᱟᱦᱮᱱᱟ, ᱩᱱᱤ ᱥᱠᱩᱞ ᱨᱮᱢ ᱮᱰᱢᱤᱥᱚᱱ ᱫᱟᱲᱮᱭᱟᱜᱼᱟ᱾ ᱟᱨ ᱵᱟᱠᱷᱟᱡ ᱫᱚ ᱟᱢ ᱚᱱᱮ ᱚᱱᱠᱟ ᱯᱩᱭᱞᱩ ᱡᱟᱦᱟᱸ ᱞᱟᱝ ᱞᱟᱹᱭ ᱠᱮᱜᱼᱟ, ᱚᱱᱛᱮ ᱜᱮᱢ ᱪᱟᱞᱟᱣᱮᱱᱟ᱾ ᱦᱟᱹᱱᱤ ᱤᱴᱟᱹ ᱵᱷᱟᱹᱴᱤ, ᱱᱟᱹᱭ ᱛᱟᱢᱤᱞᱱᱟᱲᱩ, ᱜᱤᱫᱽᱨᱟᱹ ᱫᱚ ᱤᱱᱠᱟᱹ ᱜᱮ᱾ ᱢᱟᱱᱮ ᱧᱮᱞ ᱛᱟᱵᱚᱱ ᱯᱮ, ᱮᱸᱰᱮ ᱜᱮ ᱦᱟᱸᱜ ᱵᱚᱱ ᱥᱮᱴᱮᱨᱚᱜ ᱠᱟᱱᱟ᱾ ᱱᱟᱛᱮ ᱡᱩᱫᱤ ᱴᱟᱠᱟ ᱯᱩᱭᱥᱟᱹ ᱵᱚᱱ ᱫᱚᱦᱚ ᱡᱟᱣᱨᱟ ᱠᱮᱫ, ᱛᱚᱵᱮ ᱫᱚ ᱚᱱᱠᱟ ᱵᱟᱝ ᱪᱟᱞᱟᱣ ᱦᱩᱭ ᱠᱚᱜᱼᱟ ᱦᱟᱱᱛᱮ ᱱᱟᱛᱮ᱾ ᱟᱨ ᱡᱩᱫᱤ ᱵᱟᱵᱚᱱ ᱫᱚᱦᱚ ᱡᱟᱣᱨᱟᱭᱟ, ᱥᱮᱭ ᱤᱱᱟᱹ ᱯᱚᱡᱤᱥᱚᱱ ᱨᱮᱜᱮ ᱵᱚᱱ ᱥᱮᱴᱮᱨᱚᱜ ᱠᱟᱱᱟ᱾ ᱟᱫᱚ ᱜᱤᱫᱽᱨᱟᱹ ᱫᱚᱵᱚᱱ ᱰᱷᱤᱞᱟᱹᱣ ᱠᱚᱣᱟ᱾ ᱟᱫᱚ ᱰᱷᱤᱞᱟᱹᱣ ᱞᱮᱠᱷᱟᱱ ᱟᱫᱚ ᱛᱤᱱ ᱡᱚᱠᱷᱚᱱ ᱚᱱᱮ ᱪᱟᱹᱠᱨᱤ ᱵᱤᱫᱟᱹᱞ ᱛᱮ ᱟᱫᱚ ᱚᱱᱮ ᱮᱠᱡᱟᱢ ᱵᱟᱠᱚ ᱠᱳᱣᱟᱞᱤᱯᱷᱟᱭ ᱫᱟᱲᱮᱭᱟᱜᱼᱟ᱾ ᱦᱳᱭ, ᱦᱳᱭ᱾ ᱵᱟᱠᱚ ᱠᱳᱣᱟᱞᱤᱯᱷᱟᱭ ᱫᱟᱲᱮᱭᱟᱜᱼᱟ, ᱪᱟᱹᱠᱨᱤ ᱵᱟᱝ ᱧᱟᱢᱚᱜᱼᱟ ᱡᱚᱠᱷᱚᱱ, ᱤᱱᱟᱹ ᱚᱠᱛᱚ ᱨᱮ ᱟᱫᱚ ᱟᱹᱰᱤ ᱫᱩᱠ ᱵᱩᱡᱷᱟᱹᱜᱼᱟ᱾ ᱟᱨ ᱩᱱᱠᱩ ᱜᱤᱫᱽᱨᱟᱹ ᱪᱟᱹᱠᱨᱤ ᱵᱟᱭ ᱧᱟᱢᱟ᱾ ᱫᱩᱠᱩᱜᱼᱟ, ᱩᱱ ᱡᱚᱠᱷᱟᱜ ᱠᱚ ᱨᱟᱹᱜᱤᱜᱼᱟ, "ᱤᱧ ᱫᱚ, ᱦᱮᱸ, ᱵᱟᱢ ᱪᱤᱠᱟᱹ ᱦᱚᱪᱚ ᱞᱤᱫᱤᱧᱟ᱾" ᱟᱫᱚ ᱟᱨ ᱚᱠᱚᱭ ᱨᱮᱱ ᱜᱤᱫᱽᱨᱟᱹ ᱠᱚ ᱪᱟᱹᱠᱨᱤᱭᱟ? ᱩᱱᱠᱩ ᱡᱟᱦᱟᱸᱭ ᱠᱚᱠᱚ ᱚᱞ ᱯᱟᱲᱦᱟᱣ ᱦᱚᱪᱚ ᱞᱮᱫ ᱠᱚᱣᱟ ᱵᱮᱥ ᱴᱷᱤᱠ, ᱩᱱᱠᱩ ᱨᱮᱱ ᱜᱤᱫᱽᱨᱟᱹ ᱠᱚ ᱪᱟᱹᱠᱨᱤᱭᱟ᱾ ᱟᱫᱚ ᱡᱤᱱᱤᱥ ᱫᱚ ᱦᱩᱭᱩᱜ ᱠᱟᱱᱟ, ᱚᱞ ᱯᱟᱲᱦᱟᱣ ᱜᱮ ᱱᱚᱰᱮ ᱫᱚ ᱢᱮᱴᱟᱨᱚᱜ ᱠᱟᱱᱟ᱾ ᱡᱩᱫᱤ ᱚᱠᱚᱭ ᱵᱚᱱ ᱚᱞ ᱯᱟᱲᱦᱟᱜ ᱠᱟᱱᱟ, ᱩᱱᱠᱩ ᱫᱚ ᱵᱷᱟᱹᱜᱤ ᱡᱟᱭᱜᱟ ᱨᱮᱜᱮ ᱠᱚ ᱛᱟᱦᱮᱱ ᱠᱟᱱᱟ᱾ ᱟᱫᱚ ᱚᱞ ᱯᱟᱲᱦᱟᱣ ᱪᱤᱠᱟᱹᱛᱮ ᱜᱟᱱᱚᱜᱼᱟ? ᱡᱩᱫᱤ ᱜᱟᱨᱰᱤᱭᱟᱱ ᱥᱚᱪᱮᱛᱚᱱ ᱢᱮᱱᱟᱢᱟ, ᱚᱞ ᱯᱟᱲᱦᱟᱣ ᱦᱚᱸ ᱴᱷᱤᱠ᱾ ᱧᱮᱞ ᱠᱚ ᱛᱟᱵᱚᱱ ᱯᱮ, ᱨᱮᱸᱜᱮᱡ ᱚᱲᱟᱜ ᱨᱮᱱ ᱜᱤᱫᱽᱨᱟᱹ ᱦᱚᱸ ᱚᱞ ᱯᱟᱲᱦᱟᱣ ᱠᱟᱛᱮ ᱵᱷᱟᱹᱜᱤ ᱵᱷᱟᱹᱜᱤ ᱡᱟᱭᱜᱟ ᱨᱮ ᱢᱮᱱᱟᱜ ᱠᱚᱣᱟ᱾ ᱠᱟᱨᱚᱱ ᱩᱱᱠᱩ ᱨᱮᱱ ᱜᱟᱨᱰᱤᱭᱟᱱ ᱫᱚ ᱥᱚᱪᱮᱛᱚᱱ ᱠᱚ ᱛᱟᱦᱮᱸ ᱠᱟᱱᱟ, ᱩᱱᱠᱩ ᱨᱮᱱ ᱜᱟᱨᱰᱤᱭᱟᱱ ᱫᱚ ᱩᱱᱠᱩ ᱴᱟᱭᱤᱢ ᱠᱚ ᱮᱢ ᱠᱟᱜ ᱠᱚᱣᱟ, ᱢᱟᱱᱮ ᱚᱞ ᱯᱟᱲᱦᱟᱣ ᱵᱟᱠᱷᱨᱟ ᱜᱟᱭᱤᱰ ᱠᱟᱜ ᱠᱚᱣᱟ ᱠᱚ᱾ ᱡᱟᱦᱟᱸᱭ ᱨᱮᱱ ᱜᱟᱨᱰᱤᱭᱟᱱ ᱜᱤᱫᱽᱨᱟᱹ ᱪᱮᱛᱟᱱ ᱨᱮ ᱴᱟᱭᱤᱢ ᱵᱟᱭ ᱮᱢ ᱠᱟᱜᱼᱟ, ᱩᱱᱠᱩ ᱜᱤᱫᱽᱨᱟᱹ ᱫᱚᱠᱚ ᱦᱟᱱᱛᱮ ᱱᱟᱛᱮ ᱪᱟᱵᱟᱜᱼᱟ᱾ ᱦᱟᱱᱛᱮ ᱱᱟᱛᱮ᱾ ᱱᱤᱛᱚᱜ ᱢᱟ ᱢᱤᱢᱤᱫᱴᱟᱝ ᱧᱮᱞ ᱠᱚ ᱟᱹᱛᱩ ᱴᱚᱞᱟ ᱨᱮ, ᱢᱟᱱᱮ ᱦᱚᱯᱚᱱ ᱧᱚᱜ ᱠᱷᱚᱱ ᱜᱮ ᱱᱤᱛᱚᱜ ᱥᱤᱜᱨᱮᱴ ᱠᱚ ᱴᱟᱱᱟᱭᱮᱜᱼᱟ, ᱯᱟᱱ ᱠᱚ ᱡᱚᱢᱮᱜᱼᱟ, ᱦᱟᱺᱰᱤ ᱠᱚ ᱧᱩᱭᱮᱜᱼᱟ, ᱫᱩᱲᱩᱵ ᱟᱠᱟᱱ ᱛᱮᱠᱚ, ᱥᱮᱬᱟ ᱦᱚᱲ ᱥᱟᱞᱟᱜ, ᱦᱟᱲᱟᱢ ᱦᱚᱲ ᱥᱟᱞᱟᱜ ᱠᱚ ᱫᱩᱲᱩᱵ ᱟᱠᱟᱱ ᱛᱮ ᱦᱟᱺᱰᱤ ᱠᱚᱠᱚ ᱧᱩᱭᱮᱜᱼᱟ᱾ ᱱᱚᱜᱼᱚ ᱱᱚᱝᱠᱟ ᱟᱹᱰᱤ ᱜᱟᱨᱰᱤᱭᱟᱱ ᱥᱚᱪᱮᱛᱚᱱ ᱵᱟᱹᱱᱩᱜ ᱵᱚᱱᱟ᱾ ᱠᱟᱛᱷᱟ ᱫᱚ ᱦᱩᱭᱩᱜ ᱠᱟᱱᱟ, ᱜᱟᱨᱰᱤᱭᱟᱱ ᱥᱚᱪᱮᱛᱚᱱ ᱵᱟᱹᱱᱩᱜ ᱵᱚᱱᱟ᱾ ᱟᱫᱚ ᱚᱱᱟᱜᱮ ᱱᱚᱣᱟ ᱵᱷᱤᱰᱤᱭᱳ ᱵᱮᱱᱟᱣ ᱨᱮᱱᱟᱜ ᱩᱫᱽᱫᱮᱥᱥᱚ ᱫᱚ ᱚᱱᱟ, ᱜᱟᱨᱰᱤᱭᱟᱱ ᱥᱚᱪᱮᱛᱚᱱᱚᱜ ᱛᱟᱵᱚᱱ ᱯᱮ᱾ ᱡᱩᱫᱤ ᱵᱟᱵᱚᱱ ᱥᱚᱪᱮᱛᱚᱱᱚᱜᱼᱟ ᱜᱟᱨᱰᱤᱭᱟᱱ, ᱛᱚᱵᱮ ᱫᱚ ᱜᱤᱫᱽᱨᱟᱹ ᱫᱚ ᱪᱤᱠᱟᱹᱛᱮ ᱵᱮᱥ ᱰᱟᱦᱟᱨ ᱛᱮᱫᱚᱭ ᱛᱟᱲᱟᱢᱟ? ᱡᱩᱫᱤ ᱜᱤᱫᱽᱨᱟᱹᱣᱟᱜ ᱵᱮᱥ, ᱢᱟᱱᱮ ᱯᱮ ᱪᱟᱦᱟᱣᱮᱫ ᱠᱷᱟᱱ, ᱫᱚ ᱱᱤᱛ ᱠᱷᱚᱱ ᱜᱮ ᱥᱚᱪᱮᱛᱚᱱᱚᱜ ᱛᱟᱵᱚᱱ ᱯᱮ᱾ ᱱᱟᱥᱮᱱᱟᱜ ᱜᱟᱹᱰᱤ ᱠᱟᱹᱴᱤᱡ ᱱᱚᱛᱮ ᱞᱤᱧ ᱞᱟᱜᱟᱭᱮᱫᱼᱟ, ᱱᱚᱛᱮ ᱞᱤᱧ ᱞᱟᱜᱟᱭᱮᱫᱼᱟ᱾ ᱜᱟᱨᱰᱤᱭᱟᱱ ᱥᱚᱪᱮᱛᱚᱱ ᱵᱟᱹᱱᱩᱜ ᱵᱚᱱ ᱠᱷᱟᱹᱛᱤᱨ ᱟᱨᱦᱚᱸ ᱥᱮ ᱚᱱᱮ ᱡᱮ ᱚᱠᱟ ᱠᱚᱨᱮ ᱦᱟᱱᱮ ᱵᱩᱞ ᱟᱛᱮᱫ, ᱢᱟᱱᱮ ᱵᱩᱞ ᱟᱛᱮᱫ ᱦᱟᱱᱮ ᱠᱚ ᱜᱩᱲᱫᱟᱹᱣ ᱠᱚᱜ ᱠᱟᱱᱟ, ᱦᱟᱱᱮ ᱪᱷᱟᱯᱨᱟ ᱪᱷᱟᱯᱨᱤ ᱠᱚᱠᱚ ᱵᱮᱱᱟᱜ ᱠᱟᱱᱟ᱾ ᱠᱟᱨᱚᱱ ᱫᱚ ᱱᱟᱛᱮ ᱜᱟᱨᱰᱤᱭᱟᱱ ᱥᱚᱪᱮᱛᱚᱱ ᱵᱟᱹᱱᱩᱜ ᱵᱚᱱᱟ, ᱟᱫᱚ ᱦᱟᱱᱮ ᱦᱟᱱᱠᱟᱱᱟᱜ ᱠᱚ ᱯᱟᱸᱡᱟᱭᱮᱫᱼᱟ᱾ ᱢᱟᱱᱮ ᱚᱱᱟ ᱫᱚ ᱟᱨ ᱢᱤᱫ ᱥᱮᱱ ᱱᱚᱛᱮ ᱜᱟᱹᱰᱤ ᱞᱤᱧ ᱞᱟᱜᱟ ᱠᱮᱜᱼᱟ ᱚᱱᱛᱮᱱᱟᱜ᱾ ᱟᱪᱪᱷᱟ, ᱫᱩᱥᱨᱟᱹ ᱱᱚᱛᱮ ᱞᱟᱝ ᱨᱩᱣᱟᱹᱲ ᱦᱮᱡ ᱞᱮᱱ ᱜᱮ, ᱴᱚᱯᱤᱠ ᱥᱮᱱ᱾ ᱠᱟᱛᱷᱟ ᱦᱩᱭᱩᱜ ᱠᱟᱱᱟ, ᱡᱩᱫᱤ ᱢᱤᱫᱴᱮᱱ ᱫᱟᱨᱮ ᱡᱩᱫᱤᱢ ᱨᱚᱦᱚᱭᱮᱜᱼᱟ, ᱫᱟᱜ ᱠᱚ ᱡᱩᱫᱤᱢ ᱫᱩᱞᱟᱜᱼᱟ, ᱠᱟᱹᱴᱤᱡ ᱮᱢ ᱡᱚᱛᱚᱱ ᱧᱚᱜᱟ, ᱛᱚᱵᱮ ᱫᱚ ᱚᱱᱟ ᱫᱟᱨᱮ ᱫᱚ ᱢᱤᱫ ᱫᱤᱱ ᱦᱤᱞᱳᱜ ᱩᱱᱤ ᱫᱚ ᱵᱮᱥ ᱡᱤᱱᱤᱥ ᱜᱮ ᱮᱢᱟᱢᱟᱭ᱾ ᱵᱮᱥ ᱡᱤᱱᱤᱥ ᱢᱮᱱ ᱫᱚ ᱡᱚ ᱦᱚᱸᱭ ᱡᱚ ᱟᱢᱟᱭ, ᱥᱟᱠᱟᱢ ᱠᱚᱦᱚᱸ ᱵᱮᱥ ᱜᱮ ᱛᱟᱦᱮᱱᱟ, ᱩᱢᱩᱞ ᱦᱚᱸᱭ ᱮᱢᱟᱢᱟᱭ, ᱚᱱᱟ ᱩᱢᱩᱞ ᱨᱮᱢ ᱫᱩᱲᱩᱵ ᱫᱟᱲᱮᱭᱟᱜᱼᱟ, ᱡᱚᱛᱚᱱᱟᱜ ᱴᱷᱤᱠ ᱜᱮᱭᱟ᱾ ᱟᱨ ᱡᱩᱫᱤ ᱨᱚᱦᱚᱭ ᱜᱤᱰᱤ ᱠᱮᱜᱼᱟᱢ, ᱫᱟᱜ ᱜᱮ ᱵᱟᱢ ᱮᱢᱟ, ᱵᱟᱨ ᱥᱮᱨᱢᱟ ᱯᱚᱨᱮᱢ ᱪᱟᱞᱟᱜᱼᱟ, ᱚᱱᱟ ᱫᱟᱨᱮ ᱜᱚᱡ ᱠᱚᱜᱼᱟ᱾ ᱟᱨ ᱡᱩᱫᱤ ᱦᱚᱸ ᱵᱟᱧᱪᱟᱣ ᱠᱚᱜᱼᱟ, ᱦᱮᱸ, ᱵᱟᱢ ᱡᱚᱛᱚᱱ ᱠᱟᱜᱼᱟ ᱥᱮ, ᱚᱠᱚᱭ ᱢᱮᱨᱚᱢᱮ ᱦᱮᱡ ᱮᱱᱟᱭ ᱜᱮᱨ ᱧᱚᱜ ᱠᱮᱜᱼᱟᱭ, ᱰᱟᱝᱨᱤ ᱦᱮᱡ ᱮᱱᱟᱭ ᱜᱮᱨ ᱠᱮᱜᱼᱟᱭ, ᱯᱮᱴᱨᱟ ᱯᱮᱴᱨᱟ ᱨᱟᱠᱟᱵ ᱠᱚᱜᱼᱟ᱾ ᱡᱩᱫᱤ ᱦᱚᱸ ᱡᱚᱜ ᱠᱟᱱ ᱠᱷᱟᱱ ᱡᱟᱦᱟᱸᱭ ᱜᱮ ᱦᱤᱡᱩᱜ ᱠᱟᱱᱟᱭ ᱪᱟᱯᱟᱫ ᱤᱫᱤᱭᱮᱜᱼᱟᱭ᱾ ᱦᱮᱸ ᱥᱮ ᱵᱟᱝ? ᱢᱟᱱᱮ ᱡᱟᱦᱟᱱᱟᱜ ᱡᱩᱫᱤ ᱡᱚᱭᱮᱱᱟ ᱢᱤᱫᱴᱟᱝ ᱵᱤᱞᱤ ᱡᱤᱱᱤᱥ, ᱡᱟᱦᱟᱸᱭ ᱦᱮᱡ ᱮᱱᱟᱭ ᱜᱚᱫ ᱠᱮᱜᱼᱟᱭ ᱩᱴᱷᱟᱹᱭᱮᱱᱟ᱾ ᱡᱩᱫᱤ ᱡᱚᱛᱚᱱᱟᱜ ᱨᱮᱫᱚ ᱟᱢᱟᱜ ᱯᱟᱨᱢᱤᱥᱚᱱ ᱵᱮᱜᱚᱨ ᱦᱟᱛ ᱵᱟᱭ ᱞᱟᱜᱟᱣᱟᱭ ᱥᱮ, ᱛᱟᱨ ᱢᱟᱱᱮ ᱚᱱᱟ ᱫᱟᱨᱮ ᱠᱷᱚᱡ ᱟᱢ ᱠᱤᱪᱷᱤ ᱵᱮᱱᱤᱯᱷᱤᱴ ᱮᱢ ᱧᱟᱢᱟ᱾ ᱜᱤᱫᱽᱨᱟᱹ ᱯᱤᱫᱽᱨᱟᱹ ᱦᱚᱸ ᱚᱱᱠᱟ ᱜᱮ᱾ ᱡᱩᱫᱤ ᱜᱤᱫᱽᱨᱟᱹ ᱯᱤᱫᱽᱨᱟᱹᱢ ᱡᱚᱛᱚᱱ ᱠᱮᱫ ᱠᱚᱣᱟ, ᱛᱚᱵᱮ ᱫᱚ ᱟᱜᱟᱢ ᱫᱤᱱ ᱨᱮ ᱱᱩᱠᱩ ᱜᱤᱫᱽᱨᱟᱹ ᱜᱮ ᱟᱢᱟᱜ ᱧᱩᱛᱩᱢ ᱱᱚᱣᱟ ᱥᱟᱶᱛᱟ ᱛᱟᱞᱟᱨᱮ ᱪᱮᱛᱟᱱ ᱨᱮᱠᱚ ᱫᱚᱦᱚᱭ ᱛᱟᱢᱟ᱾ ᱦᱳᱭ, ᱚᱱᱟ ᱢᱟ ᱪᱮᱛᱟᱱ ᱨᱮᱠᱚ ᱫᱚᱦᱚ ᱠᱮᱫ ᱛᱟᱢᱟ᱾ ᱚᱱᱟ ᱚᱱᱩᱥᱟᱨ ᱛᱮ ᱦᱟᱲᱟᱢ ᱵᱩᱲᱦᱤ ᱡᱚᱠᱷᱟ ᱦᱚᱸᱭ ᱧᱮᱞᱟᱜ ᱢᱮᱭᱟ ᱵᱮᱥᱛᱮ᱾ ᱧᱮᱞ ᱧᱚᱜ ᱢᱮᱭᱟ, ᱢᱟᱱᱮ ᱢᱮᱠᱥᱤᱢᱟᱢ ᱠᱮᱥ᱾ ᱡᱷᱚᱛᱚ ᱫᱚ ᱦᱟᱸᱜ ᱵᱟᱝᱟ, ᱡᱷᱚᱛᱚ ᱫᱚ, ᱠᱟᱨᱚᱱ ᱦᱩᱭᱩᱜ ᱠᱟᱱᱟ ᱱᱚᱣᱟ ᱢᱚᱬᱮ ᱜᱚᱴᱟᱝ ᱠᱟᱹᱴᱩᱵ, ᱡᱷᱚᱛᱚ ᱫᱚ ᱵᱟᱝ ᱥᱚᱢᱟᱱᱟ᱾ ᱡᱷᱚᱛᱚ ᱜᱮ ᱮᱴᱟᱜ ᱱᱚᱣᱟ ᱦᱚᱸ ᱯᱚᱭᱮᱱᱴ ᱜᱮᱭᱟ ᱡᱮ ᱟᱞᱚᱵᱚᱱ ᱵᱷᱟᱹᱵᱤᱭ ᱢᱟ ᱦᱟᱸᱜ, ᱦᱚᱸ ᱡᱷᱚᱛᱚ ᱜᱮ ᱴᱷᱤᱠ ᱜᱮᱭᱟ ᱠᱚ, ᱚᱱᱠᱟ ᱫᱚ ᱵᱟᱝᱟ, ᱠᱤᱱᱛᱩ ᱢᱮᱠᱥᱤᱢᱟᱢ ᱫᱚ ᱡᱟᱦᱟᱸᱭ ᱠᱚ ᱵᱷᱟᱹᱜᱤ ᱡᱟᱭᱜᱟ ᱨᱮᱠᱚ ᱥᱮᱴᱮᱨᱚᱜ ᱠᱟᱱᱟ, ᱩᱱᱠᱩ ᱟᱭᱳ ᱵᱟᱵᱟ ᱠᱟᱛᱷᱟ ᱠᱚ ᱩᱭᱦᱟᱹᱨ ᱛᱤᱭᱳᱜᱮᱫ ᱠᱚᱣᱟ᱾ ᱢᱮᱱᱠᱷᱟᱱ ᱚᱱᱟ ᱵᱷᱤᱛᱤᱨ ᱨᱮᱦᱚᱸ ᱠᱤᱪᱷᱩ ᱜᱟᱱ ᱠᱚ ᱛᱟᱦᱮᱱ ᱠᱟᱱᱟ, ᱟᱭᱳ ᱵᱟᱵᱟ ᱠᱟᱛᱷᱟ ᱵᱟᱠᱚ ᱩᱭᱦᱟᱹᱨᱮᱫᱼᱟ᱾ ᱛᱚ ᱱᱚᱜᱼᱚ ᱱᱚᱝᱠᱟ ᱠᱟᱛᱷᱟ᱾ ᱟᱫᱚ ᱡᱤᱱᱤᱥ ᱦᱩᱭᱩᱜ ᱠᱟᱱᱟ, ᱜᱤᱫᱽᱨᱟᱹ ᱯᱷᱤᱭᱩᱪᱟᱨ ᱦᱚᱸ ᱧᱮᱞ ᱫᱚᱨᱠᱟᱨ᱾ ᱱᱤᱛᱚᱜ ᱞᱤᱧ ᱩᱭᱦᱟᱹᱨ ᱧᱟᱢ ᱠᱮᱜᱼᱟ ᱥᱮ ᱱᱚᱣᱟ ᱠᱟᱛᱷᱟ, ᱟᱫᱚ ᱱᱚᱣᱟ ᱠᱟᱹᱴᱤᱡ ᱞᱟᱝ ᱥᱮᱭᱟᱨ ᱧᱚᱜ ᱠᱟᱜ᱾ ᱦᱳᱭ, ᱦᱳᱭ᱾ ᱜᱤᱫᱽᱨᱟᱹ ᱡᱩᱫᱤ ᱟᱠᱚᱣᱟᱜ ᱯᱷᱤᱭᱩᱪᱟᱨ ᱵᱟᱵᱚᱫ ᱵᱟᱵᱚᱱ ᱩᱭᱦᱟᱹᱨᱟ, ᱛᱚᱵᱮ ᱟᱜᱟᱢ ᱫᱤᱱ ᱩᱱᱠᱩᱣᱟᱜ ᱯᱷᱤᱭᱩᱪᱟᱨ ᱯᱩᱨᱟᱹ ᱧᱩᱛᱟᱹᱛ ᱛᱮ ᱪᱟᱞᱟᱜᱼᱟ᱾ ᱟᱫᱚ ᱟᱵᱚᱨᱮᱱ ᱟᱭᱳ ᱵᱟᱵᱟ ᱠᱚ ᱟᱵᱚᱣᱟᱜ ᱯᱷᱤᱭᱩᱪᱟᱨ ᱵᱟᱨᱮᱛᱮ ᱵᱟᱠᱚ ᱩᱭᱦᱟᱹᱨ ᱛᱤᱭᱳᱜ ᱞᱮᱜᱼᱟ᱾ ᱱᱚᱣᱟ ᱠᱟᱹᱴᱤᱡ ᱫᱩᱠ ᱵᱩᱡᱷᱟᱹᱜᱼᱟ᱾ ᱵᱟᱠᱚ ᱩᱭᱦᱟᱹᱨ ᱛᱤᱭᱳᱜ ᱞᱮᱜᱼᱟ ᱠᱚ᱾ ᱩᱱᱠᱩ ᱫᱚ ᱠᱷᱟᱹᱞᱤ ᱡᱟᱱᱟᱢ ᱜᱤᱰᱤ᱾ ᱡᱟᱱᱟᱢ ᱜᱤᱰᱤ ᱟᱨ ᱥᱠᱩᱞ ᱠᱚᱨᱮ ᱮᱰᱢᱤᱥᱚᱱ ᱜᱤᱰᱤ᱾ ᱧᱮᱧᱮᱞ ᱦᱚᱸ ᱵᱟᱠᱚ ᱪᱟᱞᱟᱜᱼᱟ᱾ ᱤᱧ ᱢᱟᱧ ᱩᱭᱦᱟᱹᱨᱟ, ᱧᱮᱧᱮᱞ ᱵᱚᱪᱷᱚᱨ ᱫᱤᱱ ᱨᱮ ᱮᱴᱟᱜ ᱨᱮᱱ ᱜᱟᱨᱰᱤᱭᱟᱱ ᱠᱚᱠᱚ ᱦᱤᱡᱩᱜᱼᱟ, ᱟᱯᱱᱟᱨ ᱨᱮᱱ ᱜᱟᱨᱰᱤᱭᱟᱱ ᱫᱚ ᱧᱮᱧᱮᱞ ᱦᱚᱸ ᱵᱟᱠᱚ ᱦᱤᱡᱩᱜᱼᱟ᱾ ᱟᱫᱚ ᱟᱠᱚ ᱢᱟ ᱦᱟᱱᱮ ᱤᱴᱟᱹ ᱵᱷᱟᱹᱴᱤ᱾ ᱤᱧ ᱢᱟ ᱢᱟᱲᱟᱝ ᱵᱷᱟᱹᱴᱤ ᱨᱮᱠᱚ ᱟᱥᱮᱱ ᱠᱤᱫᱤᱧᱟ ᱠᱚ, ᱤᱴᱟᱹ ᱵᱷᱟᱹᱴᱤ ᱨᱮ ᱟᱥᱮᱱ ᱠᱤᱫᱤᱧᱟ ᱠᱚ᱾ ᱤᱧ ᱫᱚ ᱪᱤᱞᱤ? ᱤᱧ ᱤᱴᱟᱹ ᱵᱷᱟᱹᱴᱤ ᱦᱚᱲᱤᱡ ᱜᱤᱫᱽᱨᱟᱹ ᱠᱟᱹᱱᱟᱹᱧ᱾ ᱯᱨᱚᱛᱷᱚᱢ ᱠᱞᱟᱥ ᱨᱮ ᱚᱱᱟ ᱥᱚᱨᱠᱟᱨ ᱦᱚᱥᱯᱤᱴᱟᱞ ᱨᱮ, ᱥᱚᱨᱠᱟᱨᱤ ᱥᱠᱩᱞ ᱨᱮ᱾ ᱦᱳᱭ, ᱚᱱᱟ ᱨᱮᱠᱚ ᱵᱷᱚᱨᱛᱤ ᱜᱚᱫ ᱠᱟᱹᱫᱤᱧᱟ᱾ ᱢᱟᱱᱮ ᱤᱧ ᱦᱚᱸ ᱵᱟᱵᱟ ᱤᱴᱟᱹ ᱵᱷᱟᱹᱴᱤ, ᱟᱭᱳ ᱤᱴᱟᱹ ᱵᱷᱟᱹᱴᱤ, ᱵᱟᱱᱟᱨ ᱜᱮ ᱤᱴᱟᱹ ᱵᱷᱟᱹᱴᱤ᱾ ᱟᱫᱚ ᱚᱸᱰᱮ ᱠᱤᱱ ᱠᱟᱹᱢᱤᱭᱟ᱾ ᱦᱳᱭ᱾ ᱟᱯᱱᱟᱨ ᱴᱷᱮᱡ ᱫᱚ ᱚᱠᱚᱭ ᱦᱤᱡᱩᱜᱼᱟ? ᱥᱚᱨᱫᱟᱨ᱾ ᱟᱫᱚ ᱤᱧ ᱵᱟᱵᱟ ᱫᱚ ᱦᱮᱰ ᱢᱤᱥᱛᱨᱤ᱾ ᱦᱳᱭ, ᱦᱮᱰ ᱢᱤᱥᱛᱨᱤ᱾ ᱦᱮᱰ ᱢᱤᱥᱛᱨᱤ, ᱤᱧ ᱟᱭᱳ ᱫᱚ ᱪᱤᱞᱤ ᱠᱚ ᱢᱮᱛᱟ ᱠᱚᱣᱟ, ᱤᱴᱟᱹ ᱫᱤᱯᱤᱞ ᱟᱛᱮ ᱠᱚ ᱪᱟᱞᱟᱜ ᱫᱚ᱾ ᱚᱱᱟ ᱤᱴᱟᱹ ᱫᱤᱯᱤᱞ ᱠᱟᱛᱷᱟ ᱦᱚᱸ ᱞᱟᱹᱭ ᱠᱮᱫ᱾ ᱤᱧ ᱟᱭᱳ ᱵᱟᱲᱟᱭᱟᱢ? ᱦᱮᱸ᱾ ᱯᱨᱟᱭᱤᱡᱽ ᱮ ᱧᱟᱢ ᱞᱮᱜᱼᱟ᱾ ᱤᱴᱟᱹ ᱫᱤᱯᱤᱞ ᱨᱮ᱾ ᱥᱟᱭᱠᱮᱞ, ᱞᱮᱰᱤ ᱥᱟᱭᱠᱮᱞ ᱠᱚ ᱵᱟᱝ ᱛᱟᱦᱮᱸᱫ᱾ ᱯᱩᱨᱟᱹ 12ᱴᱤ ᱤᱴᱟᱹ ᱫᱤᱯᱤᱞ ᱟᱛᱮ ᱯᱩᱨᱟᱹ, ᱟᱫᱚ ᱤᱧ ᱟᱭᱳ ᱫᱚ ᱵᱟᱝᱨᱤ ᱧᱚᱜ ᱜᱮ, 8ᱴᱤ ᱜᱮ ᱫᱤᱯᱤᱞ ᱫᱟᱲᱮᱭᱟᱜᱼᱟᱭ, ᱵᱩᱡᱷᱟᱹᱣ᱾ ᱤᱧ ᱟᱭᱳ ᱫᱚ ᱯᱩᱨᱟᱹ 12ᱴᱤ ᱫᱤᱯᱤᱞ ᱫᱟᱲᱮᱭᱟᱜᱼᱟ᱾ ᱟᱨ ᱫᱤᱯᱤᱞ ᱟᱛᱮ ᱟᱹᱰᱤ ᱫᱟᱹᱲ, 8ᱴᱤ ᱜᱮ ᱫᱤᱯᱤᱞ ᱫᱟᱲᱮᱭᱟᱜᱼᱟ᱾ ᱟᱫᱚ ᱵᱟᱞᱮᱥᱚᱨ ᱵᱷᱟᱹᱴᱤ ᱠᱚᱨᱮ, ᱯᱟᱹᱱᱤᱠᱩᱭᱞᱤ ᱵᱷᱟᱹᱴᱤ ᱠᱚᱨᱮ, ᱡᱚᱲᱮᱥᱚᱨ ᱵᱷᱟᱹᱴᱤ ᱠᱚᱨᱮ, ᱱᱚᱰᱮ ᱛᱟᱯᱚᱨᱮ ᱱᱟᱛᱮ ᱛᱟᱦᱮᱸᱭᱮᱱᱟ ᱢᱟᱱᱤᱛᱨᱤ ᱵᱷᱟᱹᱴᱤ ᱠᱚᱨᱮ, ᱯᱨᱟᱭ ᱜᱚᱴᱟ ᱵᱷᱟᱹᱴᱤ ᱪᱟᱞᱟᱣ ᱟᱠᱟᱱᱟ ᱠᱤᱱ ᱟᱨ ᱤᱧ ᱦᱚᱧ ᱯᱟᱸᱡᱟ ᱠᱟᱠᱤᱱᱟ᱾ ᱚᱞ ᱯᱟᱲᱦᱟᱣ ᱫᱚ ᱱᱟᱛᱮ ᱨᱮ ᱛᱟᱦᱮᱸ ᱠᱚᱜᱼᱟ, ᱟᱯᱱᱟᱨ ᱫᱚ ᱟᱫᱚ ᱟᱭᱳ ᱵᱟᱵᱟ ᱥᱟᱞᱟᱜ ᱜᱮ᱾ ᱟᱫᱚ ᱜᱚᱴᱟ ᱤᱴᱟᱹ ᱵᱷᱟᱹᱴᱤ᱾ ᱚᱱᱮ ᱟᱭᱳ ᱵᱟᱵᱟ ᱪᱮᱫ ᱠᱤᱱ ᱪᱤᱠᱟᱹ ᱞᱮᱜᱼᱟ, ᱱᱤᱛ ᱫᱷᱟᱹᱨᱤᱡ ᱞᱟᱝ ᱩᱭᱦᱟᱹᱨ ᱟᱠᱟᱫ ᱛᱮ ᱚᱱᱟ ᱜᱮᱞᱟᱝ ᱞᱟᱹᱭ ᱵᱟᱲᱟᱭᱟ᱾ ᱟᱨ ᱡᱩᱫᱤ ᱟᱞᱟᱝ ᱨᱮᱱ ᱜᱤᱫᱽᱨᱟᱹ ᱠᱚ ᱟᱞᱟᱝ ᱪᱮᱫ ᱞᱟᱝ ᱪᱤᱠᱟᱹᱭᱟ, ᱚᱱᱟ ᱜᱮᱠᱚ ᱩᱭᱦᱟᱹᱨ ᱠᱟᱜᱼᱟ᱾ ᱡᱩᱫᱤ ᱟᱞᱟᱝ ᱞᱟᱝ ᱚᱞ ᱯᱟᱲᱦᱟᱣ ᱧᱚᱜ ᱠᱟᱜᱼᱟ, ᱚᱱᱟ ᱜᱮᱠᱚ ᱞᱟᱹᱭᱟ, "ᱤᱧ ᱵᱟᱵᱟ ᱫᱚ ᱚᱞ ᱯᱟᱲᱦᱟᱣ ᱞᱮᱫ ᱛᱮ ᱱᱩᱱᱟᱹᱜ ᱢᱟᱨᱟᱝ ᱦᱚᱲᱤᱧ ᱵᱮᱱᱟᱣ ᱟᱠᱟᱱᱟ᱾" ᱟᱨ ᱟᱵᱚ ᱫᱚᱵᱚ ᱞᱟᱹᱭᱮᱜᱼᱟ, ᱤᱴᱟᱹ ᱵᱷᱟᱹᱴᱤ ᱨᱮᱠᱚ ᱟᱥᱮᱱ ᱵᱟᱲᱟᱭᱮᱫ ᱵᱚᱱ ᱛᱟᱦᱮᱸᱫ᱾ ᱟᱫᱚ ᱚᱱᱟ ᱠᱷᱟᱹᱛᱤᱨ ᱟᱵᱚ ᱱᱚᱝᱠᱟᱱ ᱱᱤᱛᱚᱜ ᱡᱟᱦᱟᱸ ᱞᱮᱠᱟ ᱯᱚᱨᱤᱥᱛᱷᱤᱛᱤ, ᱪᱟᱹᱠᱨᱤ ᱵᱟᱹᱱᱩᱜ, ᱵᱟᱹᱠᱨᱤ ᱵᱟᱹᱱᱩᱜ᱾ ᱟᱫᱚ ᱚᱱᱮ ᱚᱱᱠᱟ ᱡᱩᱫᱤ ᱜᱤᱫᱽᱨᱟᱹ ᱯᱤᱫᱽᱨᱟᱹ ᱪᱟᱹᱠᱨᱤ ᱵᱟᱹᱠᱨᱤ ᱠᱮᱭᱟ ᱠᱚ ᱯᱷᱤᱭᱩᱪᱟᱨ ᱨᱮ, ᱠᱤ ᱴᱟᱠᱟ ᱯᱩᱭᱥᱟᱹ ᱠᱚ ᱨᱳᱡᱽᱜᱟᱨᱟ, ᱢᱤᱫ ᱫᱤᱱ ᱦᱤᱞᱳᱜ ᱟᱭᱳ ᱵᱟᱵᱟᱣᱟᱜ ᱠᱟᱛᱷᱟ ᱦᱚᱸᱠᱚ ᱞᱟᱹᱭᱟ, "ᱵᱟᱝᱟ, ᱟᱹᱰᱤ ᱠᱚᱥᱴᱚ ᱛᱮᱠᱚ ᱚᱞ ᱯᱟᱲᱦᱟᱣ ᱦᱚᱪᱚ ᱞᱮᱫ ᱠᱷᱟᱹᱛᱤᱨ ᱟᱞᱮ ᱱᱚᱣᱟ ᱵᱷᱟᱹᱜᱤ ᱯᱚᱡᱤᱥᱚᱱ ᱨᱮ ᱢᱮᱱᱟᱜ ᱞᱮᱭᱟ᱾" ᱛᱚ ᱱᱚᱜᱼᱚ ᱱᱚᱝᱠᱟ ᱠᱟᱛᱷᱟ, ᱟᱹᱰᱤ ᱫᱩᱠ ᱨᱮᱱᱟᱜ ᱠᱟᱛᱷᱟ᱾ ᱟᱫᱚ ᱵᱟᱵᱚᱱ ᱵᱩᱡᱷᱟᱹᱜ ᱠᱟᱱᱟ ᱟᱹᱰᱤ ᱜᱟᱱ ᱦᱚᱲ, ᱱᱟᱥᱮᱱᱟᱜ ᱵᱚᱱ ᱵᱩᱡᱷᱟᱹᱣ ᱛᱤᱭᱳᱜᱚᱜ ᱠᱷᱟᱱ ᱫᱚ ᱵᱮᱥ᱾ ᱟᱫᱚ ᱢᱮᱠᱥᱤᱢᱟᱢ ᱱᱚᱣᱟ ᱫᱚ ᱟᱹᱛᱩ ᱴᱚᱞᱟ ᱨᱮᱱ ᱦᱚᱲ ᱜᱮ ᱱᱟᱥᱮᱱᱟᱜ ᱵᱚᱱ ᱥᱚᱪᱮᱛᱚᱱᱚᱜ ᱠᱷᱟᱱ ᱟᱵᱚᱨᱮᱱ ᱜᱤᱫᱽᱨᱟᱹ ᱠᱚ ᱵᱷᱟᱹᱜᱤ ᱵᱷᱟᱹᱜᱤ ᱡᱟᱭᱜᱟ ᱨᱮᱠᱚ ᱥᱮᱴᱮᱨ ᱫᱟᱲᱮᱭᱟᱜᱼᱟ᱾ ᱦᱳᱭ, ᱦᱳᱭ᱾ ᱟᱨ ᱡᱩᱫᱤ ᱵᱟᱵᱚᱱ ᱥᱚᱪᱮᱛᱚᱱᱚᱜᱼᱟ, ᱦᱟᱺᱰᱤ ᱯᱟᱹᱨᱣᱟᱹ ᱨᱮᱵᱚᱱ ᱵᱩᱞ ᱠᱚᱜ ᱠᱷᱟᱱ ᱫᱚ ᱟᱵᱚᱨᱮᱱ ᱜᱤᱫᱽᱨᱟᱹ ᱦᱚᱸ ᱱᱤᱝᱠᱟᱹ ᱜᱮ, ᱟᱵᱚ ᱦᱚᱸ ᱱᱤᱝᱠᱟᱹ ᱜᱮ, ᱟᱜᱟᱢᱤ 10ᱴᱤ ᱯᱤᱲᱦᱤ ᱦᱚᱸ ᱱᱤᱝᱠᱟᱹ ᱜᱮᱠᱚ ᱛᱟᱦᱮᱱᱟ᱾ ᱟᱨ ᱡᱷᱚᱛᱚ ᱵᱮᱱᱤᱯᱷᱤᱴ ᱫᱚ ᱵᱟᱡᱟᱨ ᱠᱚᱨᱮᱱ ᱦᱚᱲ ᱜᱮᱠᱚ ᱦᱟᱛᱟᱣ ᱪᱟᱵᱟᱭᱟ, ᱟᱵᱚ ᱫᱚ ᱱᱤᱝᱠᱟᱹ ᱜᱮᱵᱚᱱ ᱛᱟᱦᱮᱸ ᱠᱚᱜᱼᱟ᱾ ᱟᱹᱰᱤ ᱫᱩᱠ ᱨᱮᱱᱟᱜ ᱠᱟᱛᱷᱟ᱾ ᱯᱷᱳᱱ ᱦᱮᱡ ᱮᱱᱟ, ᱯᱷᱳᱱ ᱦᱮᱡ ᱮᱱᱟ, ᱟᱫᱚ ᱨᱤᱥᱤᱵᱷ ᱢᱮ᱾ ᱟᱨ ᱱᱚᱣᱟ ᱵᱷᱤᱰᱤᱭᱳ ᱫᱚ ᱱᱤᱝᱠᱟᱹ ᱜᱮ, ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾